ᱢᱮᱱᱟᱜᱼᱟ᱾ ᱚᱠᱟᱛᱮᱢ ᱪᱟᱞᱟᱣᱱᱟ? ᱮᱱᱟ ᱵᱟᱹᱫᱽ ᱧᱮᱞᱤᱧ ᱪᱟᱞᱟᱜ ᱠᱟᱱᱟ᱾ ᱵᱟᱹᱫᱽ ᱧᱮᱞᱮᱢ ᱪᱟᱞᱟᱜ ᱠᱟᱱᱟ? ᱦᱳᱭ, ᱟᱢ ᱫᱚ ᱚᱠᱟᱛᱮ? ᱤᱧ ᱵᱟ? ᱦᱳᱭ᱾ ᱤᱧ ᱦᱚᱸ ᱵᱟᱹᱫᱽ ᱧᱮᱞ ᱜᱮ᱾ ᱵᱟᱹᱫᱽ ᱧᱮᱞ ᱜᱮ? ᱦᱳᱭ᱾ ᱚ, ᱟᱫᱚ ᱞᱟᱹᱭ ᱛᱚᱵᱮ᱾ ᱪᱚᱞᱚ, ᱪᱚᱞᱚ᱾ Oh no! ᱮᱱᱟ ᱢᱟᱹᱭ᱾ ᱪᱮᱫ ᱱᱟ? ᱟᱢ ᱫᱚ ᱤᱧ ᱵᱟᱹᱦᱩ ᱠᱩᱲᱤ ᱦᱩᱭ ᱠᱟᱛᱮ ᱰᱟᱸᱰᱟ ᱵᱟᱝ ᱥᱩᱡ ᱠᱟᱱᱟ, ᱟᱡ ᱠᱷᱟᱱ ᱫᱚ ᱦᱟᱹᱥᱩᱭᱮ ᱠᱟᱱᱟ ᱢᱟᱥᱮ᱾ ᱮᱱᱟ ᱵᱟᱹᱦᱩ, ᱚᱸᱰᱮ ᱚᱠᱟ ᱞᱮᱠᱟ ᱪᱚᱧ ᱵᱷᱤᱸᱫᱟᱹᱲᱮᱱ ᱫᱚ᱾ ᱰᱟᱸᱰᱟ ᱢᱚᱪᱠᱟᱣᱮᱱ ᱛᱤᱧᱟ᱾ ᱡᱟᱦᱟᱸ ᱠᱟᱱ ᱜᱮ, ᱢᱤᱫᱴᱤᱡ ᱠᱟᱛᱷᱟᱧ ᱞᱟᱹᱭᱟᱢᱟ, ᱵᱟᱰᱟᱭᱟᱢ? ᱪᱮᱫ ᱱᱟ? ᱮᱱᱟᱢ ᱵᱟᱰᱟᱭᱟ? ᱪᱮᱫ ᱱᱟ? ᱮᱱᱟ ᱟᱹᱰᱤ ᱢᱟᱨᱟᱝ ᱠᱟᱛᱷᱟᱧ ᱞᱟᱹᱭᱟᱢ ᱞᱟᱜᱟᱫ ᱫᱚ᱾ ᱟᱹᱰᱤ ᱢᱟᱨᱟᱝ ᱠᱟᱛᱷᱟ? ᱦᱳᱭ᱾ ᱪᱮᱫ ᱠᱟᱛᱷᱟ ᱱᱟ? ᱮᱱᱟ ᱱᱤᱭᱟᱹ ᱫᱮᱠᱷᱟ, ᱦᱮᱸ? ᱟᱞᱮᱭᱟᱜ ᱦᱩᱲᱩ, ᱦᱮᱸ? ᱚᱱᱠᱟ ᱦᱩᱭ ᱟᱠᱟᱱᱟ ᱡᱮ, ᱦᱮᱸ? ᱯᱩᱨᱟᱹ ᱜᱮᱞᱮ ᱟᱠᱟᱱᱟ ᱩᱱ ᱪᱚᱨᱚᱠ, ᱢᱟᱱᱮ ᱚᱛ ᱨᱮ ᱜᱟᱥᱟᱣᱜ ᱠᱟᱱᱟ᱾ ᱩᱱᱟᱹᱜ? ᱟᱨ ᱵᱟ ᱪᱮᱛᱟ? ᱮᱱᱟ ᱟᱞᱮᱭᱟᱜ ᱵᱟᱹᱫᱽ ᱨᱮᱦᱚᱸ ᱫᱚᱢᱮ ᱦᱩᱲᱩ ᱦᱩᱭ ᱠᱟᱱᱟ, ᱫᱚᱢᱮ, ᱫᱚᱢᱮ᱾ ᱦᱮᱸ? ᱦᱮᱸ, ᱯᱩᱨᱟᱹ ᱚᱱᱟ ᱤᱭᱟᱹ ᱦᱩᱲᱩ ᱫᱟᱨᱮ ᱠᱚ ᱵᱟᱝᱟ? ᱦᱮᱸ᱾ ᱯᱩᱨᱟᱹ ᱜᱤᱛᱤᱡ ᱪᱟᱵᱟ ᱟᱠᱟᱱᱟ᱾ ᱟᱨᱦᱚᱸ ᱚᱱᱟ ᱞᱚᱥᱚᱫ ᱨᱮ ᱯᱩᱨᱟᱹ ᱵᱚᱞᱚ ᱵᱟᱭ ᱪᱟᱵᱟ᱾ ᱛᱚᱯᱟ ᱟᱠᱟᱱᱟ᱾ ᱯᱩᱨᱟᱹ ᱛᱚᱯᱟ᱾ ᱟᱞᱮ ᱫᱚ ᱟᱫᱚ ᱢᱟᱱᱮ ᱠᱟᱞᱚᱢ ᱛᱮ, ᱦᱮᱸ᱾ ᱟᱞᱮ ᱫᱚ ᱮᱨ ᱫᱚ ᱵᱟᱝ ᱦᱩᱭ ᱟᱞᱮᱭᱟ᱾ ᱟᱫᱚ? ᱚᱸᱰᱮ ᱠᱷᱚᱱᱟᱜ ᱜᱮ ᱚᱢᱚᱱᱚᱜᱼᱟ᱾ ᱚ ᱦᱚᱸ, ᱚᱸᱰᱮ ᱠᱷᱚᱱ ᱜᱮ ᱵᱟ? ᱦᱳᱭ᱾ ᱦᱳᱭ, ᱦᱳᱭ᱾ ᱫᱮᱞᱟ ᱞᱟᱝ ᱛᱚᱵᱮ, ᱧᱮᱞᱟᱜ ᱟᱞᱟᱝ᱾ ᱪᱚᱞᱚ᱾ ᱪᱚᱞᱚ᱾ ᱮᱱᱟ, ᱦᱮᱸ? ᱪᱮᱫ ᱱᱟᱢ ᱦᱚᱦᱚᱣᱟᱫᱤᱧᱟ? ᱪᱮᱫ ᱤᱧ ᱦᱚᱦᱚᱣᱟᱫ ᱢᱮᱭᱟ ᱵᱟ? ᱦᱮᱸ? ᱮᱱᱟ, ᱵᱟᱲᱟᱭᱟᱢ ᱥᱮ? ᱦᱮᱸ᱾ ᱟᱞᱮᱭᱟᱜ ᱵᱟᱹᱫᱽ ᱨᱮ? ᱦᱮᱸ᱾ ᱮᱱᱟ ᱥᱚᱠᱛᱚ ᱢᱟᱨᱟᱝᱤᱡ ᱜᱩᱰᱩ ᱚᱠᱟ ᱠᱷᱚᱱ ᱪᱚ ᱦᱮᱡ ᱮᱱᱟ, ᱵᱟᱲᱟᱭᱟᱢ? ᱦᱮᱸ᱾ ᱥᱚᱠᱛᱚ ᱢᱟᱨᱟᱝᱟ᱾ ᱦᱮᱸ᱾ ᱟᱨ ᱯᱩᱨᱟᱹ ᱚᱱᱟ ᱟᱲᱮ ᱱᱚᱝᱠᱟ ᱦᱮᱞ ᱠᱟᱜᱼᱟ ᱡᱮ, ᱦᱮᱸ᱾ ᱚᱱᱟ ᱟᱲᱮ ᱢᱟ ᱯᱩᱨᱟᱹ ᱥᱚᱢᱟᱱ ᱪᱟᱵᱟ ᱟᱠᱟᱱᱟ᱾ ᱚᱠᱟ ᱫᱚ ᱤᱧ ᱢᱟᱨᱟᱝ ᱵᱟ ᱛᱟᱠᱚ ᱟᱲᱮ, ᱚᱠᱟ ᱫᱚ ᱟᱞᱮ᱾ ᱵᱟᱲᱟᱭ ᱜᱮ ᱵᱟᱞᱮ ᱵᱟᱲᱟᱭ ᱡᱚᱝ ᱠᱟᱱᱟ᱾ ᱵᱟᱝ ᱵᱟᱲᱟᱭᱚᱜ ᱠᱟᱱᱟ᱾ ᱵᱟᱝ ᱵᱟᱲᱟᱭᱚᱜ ᱠᱟᱱᱟ᱾ ᱮ ᱱᱟ ᱢᱟᱹᱭ, ᱵᱟᱲᱟᱭᱟᱢ? ᱮᱱᱟ ᱟᱞᱮᱭᱟᱜ ᱟᱲᱮ ᱨᱮᱦᱚᱸ ᱜᱩᱰᱩ ᱢᱤᱫᱴᱤᱡ ᱩᱱ ᱢᱟᱨᱟᱝᱤᱡ, ᱯᱩᱨᱟᱹ ᱩᱱ ᱢᱟᱨᱟᱝᱤᱡ, ᱯᱩᱨᱟᱹ ᱦᱮᱦᱮᱞ ᱟᱠᱟᱫ ᱫᱚ ᱱᱟ᱾ ᱯᱩᱨᱟᱹ ᱟᱹᱰᱤ ᱢᱟᱨᱟᱝᱤᱡ ᱟᱫᱚ᱾ ᱦᱮᱸ, ᱟᱫᱚ ᱟᱹᱰᱤ ᱢᱟᱨᱟᱝᱤᱡ ᱱᱟ᱾ ᱦᱩᱭ ᱠᱚᱜᱼᱟ᱾ ᱦᱳᱭ ᱱᱟ᱾ ᱦᱩᱭ ᱠᱚᱜᱼᱟ, ᱱᱮᱛᱟᱨ ᱠᱚ ᱜᱩᱰᱩ ᱫᱚᱠᱚ ᱟᱹᱰᱤ ᱢᱟᱨᱟᱝ ᱟᱹᱰᱤ ᱢᱟᱨᱟᱝ ᱢᱟᱨᱟᱝ ᱠᱟᱱᱟ᱾ ᱦᱮᱸ, ᱫᱮᱞᱟ, ᱫᱮᱞᱟ ᱦᱤᱡᱩᱜ ᱢᱮ᱾ ᱮᱱᱟ, ᱦᱮᱸ᱾ ᱵᱟᱲᱟᱭᱟᱢ? ᱦᱮᱸ᱾ ᱟᱨ ᱚᱱᱮ ᱤᱭᱟᱹ, ᱚᱱᱮ ᱵᱟᱝ ᱵᱟᱱ ᱞᱮᱱᱟ? ᱦᱮᱸ᱾ ᱚᱱᱟ ᱵᱟᱱ ᱨᱮ ᱮᱱᱟ ᱥᱚᱠᱛᱚ ᱢᱟᱨᱟᱝᱤᱡ, ᱥᱚᱠᱛᱚ ᱢᱟᱨᱟᱝᱤᱡ ᱦᱟᱹᱠᱩᱭ ᱦᱮᱡ ᱞᱮᱱᱟ᱾ ᱦᱳᱭ, ᱥᱚᱠᱛᱚ ᱢᱟᱨᱟᱝᱤᱡ ᱦᱟᱹᱠᱩᱭ ᱦᱮᱡ ᱞᱮᱱᱟ᱾ ᱟᱨ ᱟᱞᱮᱭᱟᱜ ᱵᱟᱹᱫᱽ ᱨᱮᱢᱟ ᱯᱩᱨᱟᱹ ᱮᱥᱮᱫ ᱪᱟᱵᱟ᱾ ᱯᱩᱨᱟᱹ ᱮᱥᱮᱫ ᱪᱟᱵᱟ ᱠᱮᱜᱼᱟ? ᱯᱩᱨᱟᱹ᱾ ᱮ ᱵᱟᱵᱟ ᱨᱮ᱾ ᱟᱫᱚ ᱚᱲᱟᱜ ᱵᱟᱯᱮ ᱤᱫᱤ ᱞᱮᱫᱮᱭᱟ? ᱮᱱᱟ ᱦᱮᱡ ᱮᱱᱟ ᱠᱚ ᱟᱹᱰᱤ ᱜᱟᱱ ᱦᱚᱲ᱾ ᱦᱮᱸ᱾ ᱫᱤᱭᱮ ᱜᱚᱦᱚᱲ ᱵᱟᱲᱟ ᱠᱮᱫᱟ ᱠᱚ, ᱵᱟᱠᱚ ᱤᱫᱤ ᱫᱟᱲᱮᱭᱟᱫᱮᱭᱟ᱾ ᱚ ᱦᱚᱸ᱾ ᱮ ᱱᱟ ᱢᱟᱹᱭ ᱵᱟᱲᱟᱭᱟ? ᱵᱟᱰᱟᱭᱟᱢ? ᱪᱮᱫ ᱱᱟ? ᱱᱟ, ᱟᱞᱮᱭᱟᱜ ᱵᱟᱹᱫᱽ ᱛᱮᱦᱚᱸ ᱚᱱᱠᱟ ᱜᱮ ᱯᱟᱨᱟ ᱯᱩᱨᱟᱹ ᱪᱷᱚᱴᱟ ᱥᱮᱴᱮᱨ ᱞᱮᱱᱟ᱾ ᱟᱹᱰᱤ ᱢᱟᱨᱟᱝ ᱤᱡ, ᱯᱩᱨᱟᱹ ᱟᱹᱰᱤ ᱢᱟᱨᱟᱝ ᱤᱡ, ᱯᱩᱨᱟᱹ ᱟᱹᱰᱤ ᱢᱟᱨᱟᱝ ᱤᱡ ᱦᱟᱹᱠᱩ ᱫᱚ ᱱᱟ᱾ ᱥᱟᱹᱨᱤ? ᱦᱮᱸ᱾ ᱛᱟᱯᱚᱨᱮ? ᱟᱫᱚ ᱪᱤᱞᱤ ᱦᱚᱲ ᱦᱚᱸ ᱵᱟᱠᱚ ᱛᱩᱞ ᱫᱟᱲᱮᱭᱟᱜ ᱫᱚ᱾ ᱦᱮᱸ᱾ ᱟᱫᱚ ᱪᱮᱫ ᱤᱧ ᱪᱤᱠᱟᱹ ᱠᱮᱫ ᱞᱟᱥᱴ ᱨᱮ ᱵᱟᱰᱟᱭᱟᱢ? ᱪᱮᱫ? ᱮᱱᱟ ᱟᱝᱜᱽᱨᱟᱧ ᱤᱫᱤ ᱠᱮᱫ ᱛᱮ, ᱦᱮᱸ᱾ ᱥᱮᱸᱜᱮᱞ ᱢᱩᱰᱷᱟᱹ, ᱦᱮᱸ᱾ ᱴᱩᱠᱩᱡ ᱤᱫᱤ ᱟᱫᱮᱭᱟ ᱟᱨ ᱢᱟᱹᱨᱤᱪ ᱟᱨ ᱵᱩᱞᱩᱝ ᱤᱧ ᱤᱫᱤ ᱛᱟᱨᱟ ᱞᱮᱫᱼᱟ᱾ ᱦᱮᱸ᱾ ᱚᱠᱟ ᱚᱠᱟ ᱨᱮᱧ ᱛᱩᱯᱩᱭᱮᱫ ᱛᱟᱦᱮᱸᱫ, ᱚᱸᱰᱮ ᱵᱩᱞᱩᱝ ᱢᱟᱹᱨᱤᱪ ᱮᱨᱟᱜᱼᱟ ᱟᱨ ᱱᱚᱜᱼᱚ ᱱᱚᱝᱠᱟ ᱠᱟᱛᱮᱧ ᱡᱚᱢᱟ᱾ ᱚᱸᱰᱮ ᱜᱮᱢ ᱡᱚᱢ ᱠᱮᱫᱮᱭᱟ? ᱮᱱᱟ ᱟᱹᱰᱤ ᱥᱤᱵᱤᱞ ᱵᱩᱡᱷᱟᱹᱜ ᱠᱟᱱ ᱛᱟᱦᱮᱸ ᱫᱚ ᱱᱟ, ᱫᱚᱢᱮ ᱥᱤᱵᱤᱞ᱾ ᱟᱹᱰᱤ ᱥᱤᱵᱤᱞ ᱡᱩᱢᱲᱤ ᱜᱮᱭᱟ ᱱᱟ᱾ ᱚᱸᱰᱮ ᱜᱮᱢ ᱡᱚᱢ ᱠᱮᱫᱮᱭᱟ? ᱟᱨᱦᱚᱸ ᱪᱮᱫ? ᱮᱱᱟ ᱵᱟᱝ᱾ ᱦᱮᱸ᱾ ᱟᱨᱦᱚᱸ ᱵᱟᱰᱟᱭᱟᱢ? ᱟᱞᱮᱭᱟᱜ ᱵᱟᱹᱫᱽ ᱨᱮ, ᱚᱸᱰᱮ ᱢᱟ ᱠᱷᱩᱵ ᱦᱩᱲᱩ ᱠᱟᱱᱟ ᱥᱮ᱾ ᱮᱱᱟ ᱩᱱᱟᱹᱜ ᱢᱟᱨᱟᱝ, ᱩᱱᱟᱹᱜ ᱢᱟᱨᱟᱝ ᱦᱟᱹᱛᱤ ᱦᱮᱡ ᱮᱱᱟ ᱵᱟᱰᱟᱭᱟᱢ? ᱟᱨ ᱠᱟᱹᱴᱤᱡ ᱠᱷᱟᱱ ᱜᱮ ᱯᱩᱨᱟᱹ ᱚᱱᱟ ᱥᱮᱨᱢᱟ ᱥᱮᱴᱮᱨ᱾ ᱮᱱᱟ ᱩᱱ ᱢᱟᱨᱟᱝ ᱦᱟᱹᱛᱤ? ᱩᱱ ᱢᱟᱨᱟᱝ ᱤᱡ᱾ ᱚ ᱦᱚᱸ᱾ ᱮᱱᱟ ᱵᱟᱰᱟᱭᱟᱢ ᱢᱟᱹᱭ? ᱮᱱᱟ ᱟᱞᱮᱭᱟᱜ ᱵᱟᱹᱫᱽ ᱨᱮᱦᱚᱸ ᱱᱟ ᱟᱹᱰᱤ ᱢᱟᱨᱟᱝ, ᱟᱹᱰᱤ ᱢᱟᱨᱟᱝ, ᱟᱹᱰᱤ ᱢᱟᱨᱟᱝ, ᱚᱱᱟ ᱠᱷᱚᱱ ᱟᱢ ᱞᱟᱹᱭᱮᱫ ᱛᱟᱦᱮᱸ ᱫᱚ, ᱚᱱᱟ ᱠᱷᱚᱱ ᱟᱹᱰᱤ ᱢᱟᱨᱟᱝ, ᱟᱹᱰᱤ ᱢᱟᱨᱟᱝ ᱦᱟᱹᱛᱤ ᱱᱟ ᱦᱮᱡ ᱞᱮᱱᱟ᱾ ᱦᱮᱸ, ᱯᱩᱨᱟᱹ ᱥᱮᱨᱢᱟᱭ ᱛᱟᱹᱠᱤᱡ ᱞᱮᱭᱟ᱾ ᱯᱚᱥᱟ ᱤᱫᱤ ᱞᱮᱭᱟ᱾ ᱯᱩᱨᱟᱹ? ᱟᱨ ᱫᱚ ᱪᱮᱫᱟᱜ? ᱛᱟᱯᱚᱨᱮ? ᱛᱟᱯᱚᱨᱮ ᱟᱫᱚᱢ ᱪᱤᱠᱟᱹᱭᱮᱱᱟ, ᱥᱮᱨᱢᱟ ᱠᱷᱚᱱ ᱫᱟᱜ ᱠᱚ ᱡᱟᱹᱲᱤ ᱠᱮᱫ ᱫᱚ᱾ ᱫᱟᱜ ᱠᱚ ᱡᱟᱹᱲᱤ ᱠᱮᱫ? ᱟᱨ ᱥᱮᱨᱢᱟ ᱫᱚ ᱧᱮᱞ ᱞᱮᱱᱟ ᱥᱮ ᱵᱟᱝ? ᱤᱱᱟᱹ ᱵᱟᱝ ᱧᱮᱞ ᱞᱮᱱᱟ᱾ ᱵᱟᱝ ᱧᱮᱞ ᱞᱮᱱᱟ᱾ ᱢᱟᱨᱟᱝ, ᱟᱫᱚ ᱱᱟ ᱩᱱ ᱢᱟᱨᱟᱝ ᱦᱟᱹᱛᱤ ᱟᱞᱮ ᱵᱟᱹᱫᱽ ᱨᱮ᱾ ᱩᱱ ᱢᱟᱨᱟᱝ ᱦᱟᱹᱛᱤ, ᱵᱟᱲᱟᱭᱟᱢ? ᱯᱩᱨᱟᱹ ᱟᱞᱮᱭᱟᱜ ᱵᱟᱹᱫᱽ ᱠᱟᱱᱟ ᱥᱮ ᱱᱟ᱾ ᱪᱮᱞᱮᱱᱟ ᱢᱟᱹᱜᱤ ᱨᱟᱭ, ᱱᱤᱛ ᱫᱚᱧ ᱵᱷᱟᱜᱟᱣ ᱟᱠᱟᱫ ᱢᱮ, ᱱᱤᱛ ᱫᱚ ᱵᱟᱢ ᱞᱟᱹᱭ ᱫᱟᱲᱮᱭᱟᱜᱼᱟ ᱤᱧ ᱠᱷᱚᱱ ᱚᱠᱟᱨᱮ ᱢᱟᱨᱟᱝ ᱢᱟᱨᱟᱝ ᱡᱤᱱᱤᱥ ᱠᱚ ᱛᱟᱯᱮ᱾ ᱢᱟᱹᱴᱷᱩ ᱦᱚᱪᱚ ᱟᱠᱟᱫ ᱢᱤᱭᱟᱹᱧ᱾ ᱢᱚᱱᱮ ᱢᱚᱱᱮ ᱛᱮ ᱟᱹᱰᱤ ᱪᱟᱞᱟᱠ ᱮ ᱵᱩᱡᱷᱟᱹᱜ ᱠᱟᱱᱟ᱾ ᱟᱡ ᱮ ᱢᱮᱱᱮᱫᱼᱟ, ᱤᱧ ᱠᱷᱚᱱᱟᱜ ᱱᱩᱭ ᱫᱚ ᱟᱫᱚ ᱥᱮᱬᱟ ᱠᱟᱛᱷᱟ ᱫᱚ ᱵᱟᱭ ᱞᱟᱹᱭ ᱫᱟᱲᱮᱭᱟᱜᱼᱟ᱾ ᱵᱟᱢ ᱵᱟᱲᱟᱭᱟ ᱱᱟ, ᱤᱧ ᱦᱚᱸ 420 ᱠᱩᱲᱤ ᱠᱟᱹᱱᱟᱹᱧ᱾ ᱟᱢᱟᱜ ᱢᱟᱨᱟᱝ ᱠᱟᱛᱷᱟ ᱛᱮ ᱤᱧ ᱫᱚ ᱵᱚᱛᱚᱨᱚᱜ ᱠᱩᱲᱤ ᱫᱚᱧ ᱵᱟᱝ ᱠᱟᱱᱟ ᱱᱟ᱾ ᱟᱢ ᱫᱚ ᱟᱞᱮ ᱴᱚᱞᱟ ᱨᱤᱱᱤᱡ ᱵᱟᱹᱦᱩ ᱠᱩᱲᱤ ᱠᱟᱱᱟᱢ, ᱤᱧ ᱯᱟᱨᱟ ᱱᱚᱣᱟ ᱴᱚᱞᱟ ᱨᱤᱱᱤᱡ ᱠᱩᱲᱤ ᱜᱤᱫᱽᱨᱟᱹ ᱠᱟᱹᱱᱟᱹᱧ, ᱤᱧ ᱥᱟᱞᱟᱜ ᱮᱢ ᱫᱟᱲᱮᱭᱟᱜᱼᱟ? ᱮᱱᱟ ᱢᱟᱹᱭ, ᱪᱮᱫ ᱱᱟ? ᱮᱱᱟᱢ ᱵᱟᱲᱟᱭᱟ? ᱪᱮᱫ ᱱᱟ? ᱮᱱᱟ ᱚᱱᱮ ᱡᱮ ᱢᱟᱹᱭᱤᱠ ᱥᱟᱰᱮ ᱠᱟᱱᱟ, ᱦᱮᱸ᱾ ᱮᱱᱟ ᱟᱞᱮ ᱴᱚᱞᱟ ᱨᱮ᱾ ᱟᱯᱮ ᱴᱚᱞᱟ ᱨᱮ? ᱦᱳᱭ, ᱟᱨ ᱫᱤᱱᱟᱹᱢ ᱟᱹᱭᱩᱵ, ᱦᱮᱸ? ᱯᱩᱨᱟᱹ ᱰᱤᱡᱮ ᱞᱮ ᱮᱱᱮᱡ ᱫᱚ ᱱᱟ, ᱰᱟᱹᱵᱩᱝ ᱟᱞᱮ, ᱯᱩᱨᱟᱹ ᱨᱟᱜ ᱡᱚᱜᱚᱡᱚᱲ, ᱨᱟᱜ ᱡᱚᱜᱚᱡᱚᱲ, ᱠᱚᱲᱟ ᱠᱩᱲᱤ ᱱᱚᱝᱠᱟ ᱞᱮ ᱰᱟᱹᱵᱩᱝᱟ, ᱦᱮᱸ᱾ ᱯᱩᱨᱟᱹ ᱤᱨᱤᱞ ᱠᱚᱲᱟ ᱠᱚ ᱱᱚᱝᱠᱟᱧ ᱥᱟᱵ ᱠᱚᱣᱟ, ᱟᱨ ᱫᱚᱢᱮᱧ ᱮᱱᱮᱡᱟ ᱱᱟ, ᱫᱚᱢᱮ᱾ ᱦᱮᱸ ᱱᱟ ᱵᱟᱹᱦᱩ᱾ ᱦᱮᱸ? ᱪᱮᱫ ᱠᱟᱛᱷᱟ ᱠᱟᱱᱟ ᱚᱱᱟ ᱫᱚᱢ ᱢᱮᱱᱮᱜᱼᱟ? ᱪᱮᱫ ᱠᱟᱛᱷᱟ? ᱪᱮᱫ ᱮᱢ ᱢᱮᱱ ᱠᱮᱫ? ᱚᱱᱟ ᱡᱮ ᱢᱟᱹᱭᱤᱠ ᱥᱟᱰᱮ ᱠᱟᱱᱟ, ᱚᱱᱟ ᱫᱚ ᱟᱯᱮ ᱴᱚᱞᱟ ᱨᱮ ᱥᱟᱰᱮ ᱠᱟᱱᱟ? ᱵᱟᱝ, ᱵᱟᱝ, ᱦᱳᱭ᱾ ᱟᱯᱮ ᱴᱚᱞᱟ ᱨᱮ ᱥᱟᱰᱮ ᱠᱟᱱᱟ? ᱟᱨ ᱵᱟ ᱪᱮᱛᱟ? ᱮᱱᱟ ᱛᱚᱵᱮ ᱟᱞᱮ ᱴᱚᱞᱟ ᱫᱚ ᱚᱠᱟ? ᱦᱮᱱᱟ᱾ ᱚᱦᱚ, ᱚᱱᱟ ᱦᱚᱸ ᱟᱯᱮ ᱴᱚᱞᱟ ᱜᱮ ᱠᱟᱱ ᱫᱚ᱾ ᱮᱱᱟ ᱟᱢ ᱫᱚ ᱵᱟᱹᱦᱩ ᱠᱩᱲᱤ ᱠᱟᱱᱟᱢ, ᱦᱚᱞᱟ ᱢᱟᱦᱱᱫᱮᱨ ᱞᱮ ᱟᱹᱜᱩ ᱟᱠᱟᱫ ᱢᱮᱭᱟ, ᱟᱨ ᱤᱧ ᱫᱚ ᱱᱚᱣᱟ ᱴᱚᱞᱟ ᱨᱮᱜᱤᱧ ᱡᱚᱱᱢᱚ ᱟᱠᱟᱱᱟ, ᱮᱱᱠᱷᱟᱱ ᱫᱚ ᱟᱞᱮᱭᱟᱜ ᱫᱚ ᱵᱟᱝᱟ ᱵᱟᱝᱟ? ᱮᱱᱟ ᱤᱧ ᱦᱚᱸ ᱦᱮᱡ ᱟᱛᱮ ᱫᱚ ᱟᱹᱰᱤ ᱫᱤᱱ ᱜᱤᱧ ᱦᱩᱭ ᱟᱠᱟᱱᱟ, ᱦᱮᱸ᱾ ᱚᱱᱟ ᱟᱞᱮ ᱴᱚᱞᱟ ᱦᱩᱭ ᱠᱟᱱᱟ᱾ ᱦᱮᱱᱟ, ᱟᱢ ᱫᱚ ᱢᱤᱫᱴᱮᱱ ᱵᱟᱹᱦᱩ ᱠᱩᱲᱤ ᱠᱟᱱᱟᱢ, ᱩᱱᱟᱹᱜ ᱢᱟᱨᱟᱝ ᱢᱟᱨᱟᱝ ᱫᱚ ᱪᱮᱫ ᱠᱟᱱᱟ ᱮᱲᱮ ᱠᱟᱛᱷᱟ ᱫᱚᱢ ᱞᱟᱹᱭᱮᱜᱼᱟ? ᱦᱳᱭ ᱱᱟ, ᱱᱚᱣᱟ ᱴᱚᱞᱟ ᱨᱤᱱᱤᱡ ᱦᱚᱯᱚᱱ ᱮᱨᱟ ᱠᱟᱱᱟᱢ ᱥᱮ, ᱚᱱᱟᱛᱮ ᱢᱟᱨᱟᱝ ᱢᱟᱨᱟᱝ ᱠᱟᱛᱷᱟᱢ ᱞᱟᱹᱭᱟ᱾ ᱟᱫᱚ ᱟᱢᱟᱜ ᱠᱟᱛᱷᱟ ᱜᱤᱧ ᱟᱸᱡᱚᱢᱟ ᱵᱟᱝ? ᱟᱫᱚ ᱱᱟ, ᱤᱧ ᱜᱤᱧ ᱢᱟᱨᱟᱝ ᱫᱚ᱾ ᱟᱢ ᱟᱹᱛᱩ ᱨᱤᱱᱤᱡ ᱵᱟᱹᱦᱩ ᱠᱩᱲᱤ ᱠᱟᱱᱟᱢ ᱢᱮᱱᱛᱮ ᱪᱮᱫ ᱟᱢᱟᱜ ᱠᱟᱛᱷᱟ ᱜᱤᱧ ᱟᱸᱡᱚᱢᱟ ᱥᱮ ᱱᱟ? ᱟᱢ ᱫᱚ ᱱᱚᱣᱟ ᱴᱚᱞᱟ ᱨᱤᱱᱤᱡ ᱦᱚᱯᱚᱱ ᱮᱨᱟ ᱠᱟᱱᱟᱢ ᱢᱮᱱᱛᱮ ᱟᱢᱟᱜ ᱠᱟᱛᱷᱟᱧ ᱟᱸᱡᱚᱢᱟ ᱵᱟᱝ? ᱵᱟᱹᱦᱩ ᱱᱟ, ᱟᱹᱰᱤ ᱡᱟᱹᱥᱛᱤᱢ ᱯᱷᱩᱴᱟᱹᱱᱤᱧᱟ᱾ ᱟᱢ ᱦᱚᱸ ᱱᱟ ᱡᱟᱹᱥᱛᱤ ᱯᱷᱩᱴᱟᱹᱱᱤᱧᱟ᱾ ᱮ, ᱡᱟᱹᱥᱛᱤ ᱟᱞᱚᱢ ᱯᱷᱩᱴᱟᱹᱱᱤᱧᱟ᱾ ᱟᱢ ᱦᱚᱸ ᱡᱟᱹᱥᱛᱤ ᱟᱞᱚᱢ ᱨᱟᱹᱜᱤ ᱦᱚᱪᱚᱧᱟ᱾ ᱟᱞᱚᱢ ᱨᱟᱹᱜᱤ ᱦᱚᱪᱚᱧᱟ᱾ ᱮᱭ ᱦᱤᱞᱤ ᱫᱟᱹᱭ, ᱮᱭ ᱦᱤᱞᱤ ᱫᱟᱹᱭ, ᱫᱤᱥᱟᱹ, ᱫᱤᱥᱟᱹ᱾ ᱪᱤᱠᱟ ᱵᱤᱱ ᱠᱷᱟᱹᱯᱟᱹᱨᱤᱭᱟᱜ ᱠᱟᱱᱟ ᱟᱲᱮ ᱨᱮᱫᱚ, ᱦᱮᱸ? ᱪᱤᱠᱟᱹ ᱞᱤᱧ ᱠᱷᱟᱹᱯᱟᱹᱨᱤ ᱠᱟᱱᱟ? ᱦᱳᱭ᱾ ᱱᱩᱭ ᱱᱚᱣᱟ ᱴᱚᱞᱟ ᱨᱤᱱᱤᱡ ᱦᱚᱯᱚᱱ ᱮᱨᱟ ᱢᱮᱱᱛᱮ ᱟᱹᱰᱤ ᱢᱟᱨᱟᱝ ᱢᱟᱨᱟᱝ ᱠᱟᱛᱷᱟᱭ ᱞᱟᱹᱭᱟ᱾ ᱱᱩᱭ ᱴᱚᱞᱟ ᱨᱤᱱᱤᱡ ᱵᱟᱹᱦᱩ ᱠᱩᱲᱤ ᱠᱟᱱᱟᱭ ᱢᱮᱱᱛᱮ ᱩᱱᱟᱹᱜ ᱢᱟᱨᱟᱝ ᱢᱟᱨᱟᱝ ᱠᱟᱛᱷᱟᱭ ᱢᱮᱱᱟ᱾ ᱦᱮᱸ? ᱛᱷᱤᱨ ᱵᱤᱱ, ᱛᱷᱤᱨ ᱵᱤᱱ, ᱵᱟᱠᱚ ᱠᱷᱟᱹᱯᱟᱹᱨᱤᱭᱟ᱾ ᱵᱟᱹᱧ ᱠᱷᱟᱹᱯᱟᱹᱨᱤᱭᱟ, ᱵᱟᱹᱧ ᱵᱟᱹᱜᱤᱭᱟ᱾ ᱦᱮᱸ? ᱟᱨᱮ, ᱟᱨᱮ, ᱟᱨᱮ᱾ ᱵᱟᱝᱟ, ᱵᱟᱝᱟ, ᱢᱚᱴᱷᱮ ᱵᱟᱝ ᱠᱷᱟᱹᱯᱟᱹᱨᱤᱭᱟ ᱵᱟᱝ᱾ ᱟᱹᱰᱤ ᱵᱟᱠᱚ ᱠᱷᱟᱹᱯᱟᱹᱨᱤᱭᱟ᱾ ᱟᱢᱮᱢ ᱦᱮᱡ ᱮᱱᱟ ᱢᱮᱱᱛᱮ ᱱᱩᱭ ᱟᱲᱟᱜ ᱠᱟᱫᱮ, ᱵᱟᱠᱷᱟᱡ ᱫᱚ ᱱᱚᱣᱟ ᱩᱵ ᱠᱚ ᱮ, ᱦᱤᱞᱤ, ᱟᱨᱚ, ᱢᱟᱥᱮ, ᱟᱢ ᱫᱚᱧ ᱵᱟᱹᱜᱤᱭᱟᱢᱟ, ᱟᱢ ᱫᱚᱧ ᱵᱟᱹᱜᱤᱭᱟᱢᱟ᱾ ᱦᱟᱯᱮ, ᱦᱟᱯᱮ, ᱦᱟᱯᱮ᱾ ᱟᱢ ᱱᱟᱞᱟ ᱨᱟᱹᱯᱩᱫ ᱦᱟᱯᱮ ᱫᱟᱹᱭ, ᱦᱟᱯᱮ ᱥᱮ᱾ ᱚᱠᱟ ᱞᱮᱠᱟᱢ ᱵᱷᱟᱵᱤ ᱠᱮᱫᱤᱧᱟ ᱫᱚ? ᱚᱠᱟ ᱞᱮᱠᱟᱢ ᱵᱷᱟᱵᱤ ᱠᱮᱫᱤᱧᱟ, ᱦᱮᱸ? ᱱᱩᱠᱤᱱ ᱫᱚ ᱠᱤᱱ ᱛᱟᱯᱟᱢ ᱜᱩᱯᱩᱡ ᱠᱟᱱᱟ ᱠᱤᱱ᱾ ᱵᱟᱢ ᱵᱟᱲᱟᱭ ᱜᱚᱫ ᱠᱟᱫᱤᱧᱟ ᱱᱟ᱾ ᱪᱮᱫ ᱠᱟᱱᱟ, ᱪᱮᱫ ᱠᱟᱱᱟ? ᱦᱮᱸ᱾ ᱱᱤᱭᱟᱹ ᱟᱞᱮᱭᱟᱜ ᱦᱩᱲᱩ ᱫᱚ ᱚᱱᱠᱟ ᱦᱩᱭ ᱠᱟᱱᱟ, ᱚᱱᱠᱟ ᱦᱩᱭ ᱠᱟᱱᱟ, ᱢᱟᱱᱮ ᱚᱛ ᱨᱮ ᱤᱭᱟᱹ ᱞᱚᱥᱚᱫ ᱨᱮ ᱛᱚᱯᱟ ᱪᱟᱵᱟ ᱟᱠᱟᱱᱟ᱾ ᱟᱡ ᱫᱚ ᱠᱚᱢᱮ ᱢᱮᱱ ᱟᱠᱟᱫ, ᱟᱡ ᱢᱟ ᱥᱚᱠᱛᱚ ᱢᱟᱨᱟᱝ ᱜᱮ, ᱛᱮᱦᱮᱧ ᱱᱟ ᱯᱩᱨᱟᱹ ᱥᱮᱨᱢᱟ ᱠᱚ ᱮᱥᱮᱫ ᱪᱟᱵᱟ ᱠᱮᱫ᱾ ᱮ ᱵᱟᱯ ᱨᱮ᱾ ᱱᱚᱣᱟ ᱫᱚ ᱥᱚᱢᱵᱷᱚᱵ? ᱵᱟ, ᱥᱚᱢᱵᱷᱚᱵ? ᱟᱡ ᱜᱮ ᱚᱱᱠᱟᱱ ᱠᱟᱛᱷᱟ ᱫᱚ ᱞᱟᱹᱭᱟ᱾ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱹᱦᱩ ᱠᱩᱲᱤ ᱠᱟᱱᱟᱭ ᱱᱟ᱾ ᱚᱠᱚᱭ ᱵᱤᱱ ᱯᱷᱩᱴᱟᱹᱱᱤ ᱠᱟᱱᱟ ᱵᱤᱥᱛᱤ ᱢᱟᱥᱮ? ᱦᱮᱸ᱾ ᱟᱡ ᱜᱮ, ᱤᱧ ᱫᱚ ᱟᱡ ᱜᱮ, ᱤᱧ ᱫᱚ ᱵᱟᱝ᱾ ᱟᱡ ᱜᱮ᱾ ᱟᱨ ᱛᱤᱥ ᱦᱚᱸ ᱵᱟᱹᱧ ᱨᱚᱯᱚᱲᱟ ᱟᱢ ᱥᱟᱞᱟᱜ᱾ ᱟᱢ ᱥᱟᱞᱟᱜ ᱫᱚ ᱵᱟᱹᱧ ᱨᱚᱯᱚᱲᱟ᱾ ᱤᱱᱟᱹᱜ ᱜᱮ ᱪᱟᱵᱟᱭᱮᱱᱟ, ᱪᱟᱵᱟᱭᱮᱱᱟ᱾ ᱤᱧ ᱥᱮᱱᱤᱧ ᱠᱚᱭᱚᱜᱟ, ᱟᱢᱟᱜ ᱢᱮᱫ ᱦᱚᱸ ᱵᱟᱹᱧ ᱠᱚᱭᱚᱜᱟ᱾ ᱤᱧ ᱦᱚᱸᱛᱚ, ᱤᱧ ᱥᱮᱱᱤᱧ ᱠᱚᱭᱚᱜᱟ, ᱟᱢᱟᱜ ᱢᱮᱫ ᱦᱚᱸ ᱵᱟᱹᱧ ᱠᱚᱭᱚᱜᱟ᱾ ᱤᱧ ᱟᱹᱰᱤ ᱡᱳᱨᱤᱧ ᱨᱟᱹᱜᱤ ᱠᱟᱫᱟ, ᱟᱹᱰᱤ ᱡᱳᱨ᱾ ᱱᱩᱭ ᱫᱚ ᱢᱤᱫᱴᱤᱡ ᱜᱚᱨᱵᱚ ᱠᱩᱲᱤ ᱠᱟᱱᱟᱭ, ᱟᱹᱰᱤ ᱜᱚᱨᱵᱚ ᱠᱩᱲᱤ᱾ ᱟᱢ ᱦᱚᱸ ᱫᱷᱟᱹᱭ ᱟᱞᱚ ᱥᱮᱢ ᱥᱟᱵᱟ ᱟᱡᱟᱜ ᱠᱟᱛᱷᱟ ᱫᱚ᱾ ᱚᱠᱟ ᱞᱮᱠᱟ? ᱪᱤᱠᱟᱹᱛᱮ ᱵᱟᱹᱧ ᱥᱟᱵᱟ? ᱪᱤᱠᱟᱹᱛᱮ ᱵᱟᱹᱧ ᱥᱟᱵᱟ? ᱱᱩᱭ ᱫᱚ ᱢᱤᱫᱴᱟᱝ ᱯᱷᱩᱴᱟᱹᱱᱤᱭᱟᱹ ᱵᱟᱹᱦᱩ ᱠᱩᱲᱤ᱾